ᱵᱟᱱᱟ ᱜᱮᱨ ᱛᱮ ᱯᱮ ᱦᱚᱲ ᱠᱚ ᱜᱷᱟᱹᱞ ᱟᱠᱟᱱᱟ᱾ ᱥᱤᱢᱲᱤᱯᱟᱲ ᱵᱩᱨᱩ ᱨᱮ ᱵᱟᱱᱟ ᱠᱚ ᱡᱟᱹᱥᱛᱤ ᱟᱠᱟᱱᱟ, ᱡᱟᱦᱟᱸ ᱠᱷᱟᱹᱛᱤᱨ ᱛᱮ ᱫᱤᱱ ᱦᱤᱞᱳᱜ ᱵᱟᱱᱟ ᱜᱮᱨ ᱛᱮ ᱟᱭᱢᱟ ᱜᱟᱱ ᱦᱚᱲ ᱠᱚ ᱟᱦᱚᱛᱚᱜ ᱠᱟᱱᱟ᱾ ᱚᱱᱠᱟᱜᱮ ᱦᱚᱞᱟ ᱧᱮᱞ ᱧᱟᱢ ᱟᱠᱟᱱᱟ, ᱢᱤᱫ ᱫᱤᱱ ᱨᱮ ᱯᱮ ᱯᱮ ᱦᱚᱲ ᱵᱟᱱᱟ ᱜᱮᱨ ᱛᱮᱠᱚ ᱜᱷᱟᱹᱞ ᱟᱠᱟᱱᱟ ᱟᱨ ᱩᱱᱠᱩ ᱡᱮᱛᱮ ᱦᱟᱥᱯᱟᱛᱟᱞ ᱨᱮᱠᱚ ᱵᱷᱩᱨᱛᱤ ᱟᱠᱟᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱴᱷᱟᱹᱠᱩᱨᱢᱩᱸᱰᱟᱹ ᱵᱚᱱᱚᱛ ᱨᱮ ᱱᱚᱝᱠᱟᱱ ᱜᱷᱚᱴᱚᱱ ᱧᱮᱞ ᱧᱟᱢ ᱟᱠᱟᱱᱟ᱾ ᱦᱚᱞᱟ ᱥᱮᱛᱟᱜ ᱡᱚᱨᱚᱠ ᱯᱚᱧᱪᱟᱭᱮᱛ ᱠᱟᱴᱷᱩᱣᱟᱹ ᱱᱩᱣᱟᱜᱟᱸᱣ ᱟᱹᱛᱩ ᱨᱤᱱᱤᱡ ᱚᱱᱟᱢ ᱵᱮᱦᱨᱟ ᱡᱮᱛᱮ ᱵᱮᱲᱮ ᱥᱮᱛᱟᱜ ᱥᱮᱛᱟᱜ ᱨᱮ ᱟᱡᱟᱜ ᱵᱟᱹᱫᱽ ᱦᱤᱨᱤ ᱥᱮᱱ ᱞᱮᱱᱟ, ᱩᱱ ᱵᱮᱲᱟ ᱨᱮ ᱢᱤᱫᱴᱟᱝ ᱵᱟᱱᱟ ᱦᱮᱡ ᱠᱟᱛᱮᱫ ᱚᱱᱟ ᱰᱩᱵᱷᱤ ᱨᱮ ᱜᱮᱨ ᱞᱮᱫᱮᱭᱟ ᱟᱨ ᱮ ᱜᱷᱟᱹᱞ ᱩᱛᱟᱹᱨ ᱞᱮᱱᱟ᱾ ᱥᱟᱸᱜᱮ ᱥᱟᱝ ᱚᱲᱟᱜ ᱦᱚᱲ ᱩᱱᱤ ᱚᱱᱟᱢ ᱵᱮᱦᱨᱟ ᱠᱮ ᱵᱟᱱᱟ ᱴᱷᱮᱱ ᱠᱷᱚᱱ ᱫᱩᱜ ᱠᱟᱛᱮ ᱴᱷᱟᱹᱠᱩᱨᱢᱩᱸᱰᱟᱹ ᱦᱟᱥᱯᱟᱛᱟᱞ ᱠᱚ ᱟᱹᱜᱩ ᱞᱮᱫᱮᱭᱟ᱾ ଲତା ବେହେରା। ଘର? କାଠୁଆ ନୂଆଗାଁ। ଆରେ, କ'ଣ ହେଇଛି ଆଣିଥିଲ ମେଡିକାଲ? ଭାଲୁ କାମୁଡ଼ିଛି। କେତେବେଳେ କାମୁଡ଼ିଲା? ଏଇ 7ଟା ପୂର୍ବରୁ ଯାଇଥିଲେ, କେତେଟା ବେଳେ। କୋଉଠିକି ଯାଇଥିଲେ? ବିଲକୁ ଯାଇଥିଲେ। ଓହୋ, ନେଇକି କ'ଣ କଲ? ସେଇ ଗାଁ ଲୋକ ଆଉ ଜଣେ ସିଆଡ଼େ ଝାଡ଼ା ଯାଇଥିଲେ ବେଳେ ଦେଖିକି ଆଣିଲେ ଘରକୁ। ନେଇକି ତାକୁ କୋଉଥିରେ ଆଣିଲ ମେଡିକାଲ? ଅଟୋରେ। ଅଟୋରେ। ଡାକ୍ତର କିସ କହୁଛନ୍ତି? ଡାକ୍ତର କ'ଣ କହୁଛନ୍ତି କହିପାରିବୁନି, ଆଡ଼ମିସନ୍ କରିଛନ୍ତି, ସିଲେଇ ଚାଲିଛି। ᱚᱱᱠᱟᱛᱮ ᱟᱨᱦᱚᱸ ᱥᱮᱛᱟᱜ 10 ᱴᱟᱲᱟᱝ ᱵᱮᱲᱟ ᱢᱩᱦᱩᱞᱤᱭᱟᱹ ᱯᱚᱧᱪᱟᱭᱮᱛ ᱨᱮᱱᱟᱝ ᱠᱩᱭᱞᱤᱯᱟᱲ ᱟᱹᱛᱩ ᱨᱤᱱ ᱵᱟᱨ ᱦᱚᱲ ᱢᱮᱨᱚᱢ ᱜᱩᱯᱤ ᱚᱱᱟ ᱵᱤᱨ ᱥᱮᱫ ᱠᱤᱱ ᱥᱮᱱ ᱞᱮᱱᱟ᱾ ᱩᱱᱠᱤᱱ ᱫᱚᱠᱤᱱ ᱦᱩᱭᱩᱜ ᱠᱟᱱᱟ ᱥᱩᱥᱤᱲᱟ ᱫᱮᱦᱩᱨᱤ ᱟᱨ ᱥᱚᱨᱳᱡᱤᱱᱤ ᱢᱟᱦᱟᱱᱛᱚ᱾ ᱵᱟᱱᱟ ᱦᱚᱲ ᱚᱱᱟ ᱵᱤᱨ ᱫᱷᱟᱨᱮ ᱨᱮ ᱢᱮᱨᱚᱢ ᱠᱤᱱ ᱜᱩᱯᱤ ᱟᱠᱟᱫ ᱠᱚ ᱵᱤᱫᱟᱹᱞ ᱨᱮ ᱢᱤᱫ ᱵᱟᱱᱟ ᱦᱮᱡ ᱠᱟᱛᱮᱫ ᱟᱹᱠᱤᱱ ᱵᱟᱱᱟ ᱦᱚᱲᱮ ᱜᱮᱨ ᱜᱷᱟᱹᱞ ᱞᱮᱫ ᱠᱤᱱᱟ᱾ ᱥᱩᱥᱤᱲᱟ ᱫᱮᱦᱩᱨᱤ ᱡᱟᱦᱟᱸᱭ ᱡᱟᱸᱜᱟ ᱴᱷᱤᱴᱲᱟᱹᱜ ᱨᱮ ᱵᱮᱥ ᱴᱷᱤᱠᱮ ᱜᱮᱨ ᱛᱮ ᱜᱷᱟᱹᱞ ᱟᱠᱟᱫ ᱵᱮᱲᱟ ᱨᱮ ᱥᱚᱨᱳᱡᱤᱱᱤ ᱢᱟᱦᱟᱱᱛᱚ ᱫᱚ ᱡᱚᱡᱚᱢ ᱡᱟᱸᱜᱟ ᱟᱨ ᱡᱚᱡᱚᱢ ᱛᱤ ᱨᱮ ᱵᱮᱥ ᱴᱷᱤᱠᱮ ᱜᱮᱨ ᱦᱚᱪᱚ ᱞᱮᱱᱟ᱾ ᱟᱹᱛᱩ ᱦᱚᱲ ᱠᱚ ᱠᱷᱚᱵᱚᱨ ᱵᱟᱲᱟᱭ ᱠᱟᱛᱮᱫ ᱩᱱᱠᱤᱱ ᱵᱟᱱᱟ ᱴᱷᱮᱱ ᱫᱩᱜ ᱠᱟᱛᱮᱫ ᱴᱷᱟᱹᱠᱩᱨᱢᱩᱸᱰᱟᱹ ᱦᱟᱥᱯᱟᱛᱟᱞ ᱛᱮᱠᱚ ᱟᱹᱜᱩ ᱞᱮᱫ ᱠᱤᱱᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ସୁଶୀଳା ଦେହୁରୀ। ଘର? କୁଇଲିପାଳ। କେମିତି ହେଲା ଘଟଣାଟା? ଛେଳି ନେଇକି ଯାଇଥିଲୁ। ତାପରେ ତ ଭାଲୁ ସେଠି ଥିଲା, ଦୌଡ଼ି ଆସିକି ଆମେ। କେତେ ଜଣ ଯାଇଥିଲ ଛେଳି ଚରେଇ? ଆମେ ଚାରି ଜଣ ଯାଇଥିଲୁ। ଚାରି ଜଣ ଭିତରୁ କେତେ ଜଣ କାମୁଡ଼ିଲା? ଦି ଜଣ କାମୁଡ଼ିଲା। କେମିତି ଆସିଲ ମେଡିକାଲକୁ? ଗାଡ଼ିରେ ଆସି। କୋଉଥିରେ କୋଉଠି କାମୁଡ଼ିଲା? ଏ ଗୋଡ଼ରେ, ଆଣ୍ଠୁରେ କାମୁଡ଼ିଛି। ସରୋଜିନୀ ମହାନ୍ତ। ଘର? ଘର ମହୁଲିଡିହା କୁଲିପାଳ। କ'ଣ ହେଇଛି ଆଜି? ଭାଲୁ କାମୁଡ଼ି ଦେଲା, ଏଇ ଛେଳି ନେଇକିନା ଯାଉଥିଲି ନଈ କରେ, ପୁରା ଫାଙ୍କାରେ, ସେ ଫାଙ୍କାରେ ଥିଲା ଭାଲୁ। କେତେଟା ଭାଲୁ ଥିଲେ? ଗୋଟେ ଭାଲୁ ଥିଲା, ଦି ଜଣକୁ ପାଖରେ ପାଖରେ ଚାରି ଜଣ ଥିନୁ ଆମେ। ସେ ପୁଅ ଛୁଆ ଜଣେ ଥିଲେ, ଛଡେଇଲେ ଆମକୁ। ଗୋଡ଼ରେ ଜୋର କାମୁଡ଼ି ଦେଇଛି, ହାତରେ କାମୁଡ଼ିଛି। ତାପରେ ଛଡେଇକିନା ସେମାନେ ପୁଅ ଛୁଆ ପିଟିଲେ ଯେତେବେଳେ, ଆଉ ଜଣକୁ କାମୁଡ଼ି ଦେଲା, ଦୁଇ ଜଣକୁ କାମୁଡ଼ି ଦେଇଛି।